ᱫᱩᱠ ᱨᱮᱭᱟᱜ ᱵᱤᱥᱚᱭ ᱠᱟᱱᱟ ᱡᱮ ᱛᱤᱦᱤᱧ ᱚᱠᱟᱴᱟᱜ ᱫᱚ ᱥᱮᱱᱴᱨᱟᱞ ᱥᱤᱞᱮᱠᱥᱚᱱ ᱵᱳᱨᱰ ᱨᱮᱭᱟᱜ ᱚᱠᱟᱴᱟᱜ ᱯᱟᱹᱦᱤᱞᱟᱜ ᱞᱤᱥᱴ ᱩᱰᱩᱠ ᱞᱮᱱ, ᱚᱱᱟᱨᱮ ᱦᱚᱲ ᱦᱚᱯᱚᱱ ᱠᱷᱚᱱ ᱢᱤᱫ ᱦᱚᱲ ᱦᱚᱸ ᱵᱟᱠᱚ ᱛᱟᱦᱮᱸ ᱠᱟᱱᱟ᱾ ᱟᱹᱰᱤ ᱟᱸᱥ ᱛᱟᱦᱮᱸ ᱠᱟᱱᱟ ᱡᱮ ᱡᱮᱦᱮᱛᱩ ᱵᱤᱯᱤᱮᱯᱷ ᱫᱚᱞ ᱨᱮ ᱥᱟᱱᱛᱟᱞ ᱥᱮᱞ ᱢᱮᱱᱟᱜᱼᱟ, ᱛᱚ ᱚᱱᱟ ᱥᱮᱫ ᱞᱮᱠᱟᱛᱮ ᱩᱱᱠᱩᱣᱟᱜ ᱟᱹᱭᱩᱨ ᱨᱮ ᱟᱵᱚ ᱦᱚᱲ ᱦᱚᱯᱚᱱ ᱞᱟᱹᱜᱤᱫ ᱵᱷᱟᱹᱜᱤ ᱠᱟᱹᱢᱤ ᱦᱚᱨᱟ ᱠᱚ ᱞᱟᱦᱟᱜᱼᱟ ᱢᱮᱱᱛᱮ᱾ ᱟᱨ ᱠᱚᱢ ᱥᱮ ᱠᱚᱢ ᱱᱤᱛᱚᱜ ᱚᱠᱟᱴᱟᱜ ᱥᱮᱠᱮᱱᱰ ᱞᱤᱥᱴ ᱩᱰᱩᱠᱮᱱ 11 ᱡᱚᱱᱤᱭᱚ, ᱚᱱᱟ ᱨᱮᱫᱚ ᱦᱚᱸ ᱧᱮᱞ ᱮᱱᱟ ᱡᱮ ᱢᱤᱫ ᱦᱚᱲᱟᱜ ᱦᱚᱸ ᱧᱩᱛᱩᱢ ᱚᱱᱟᱨᱮ ᱵᱟᱹᱱᱩᱜᱼᱟ ᱦᱚᱲ ᱦᱚᱯᱚᱱ ᱞᱮᱠᱟᱛᱮ᱾ ᱛᱚ ᱱᱚᱣᱟ ᱨᱮ ᱟᱹᱰᱤ ᱟᱭᱢᱟ ᱦᱚᱲ ᱜᱮ ᱫᱩᱠ ᱠᱚ ᱥᱚᱫᱚᱨ ᱠᱮᱫᱟ, ᱤᱧ ᱦᱚᱸᱠᱚ ᱯᱷᱳᱱ ᱵᱟᱲᱟᱣᱫᱤᱧᱟ ᱡᱮ ᱞᱟᱦᱟ ᱛᱮᱭᱟᱜ ᱥᱚᱨᱠᱟᱨ ᱨᱮ ᱟᱢᱮᱢ ᱛᱟᱦᱮᱸ ᱠᱟᱱ ᱨᱮ ᱟᱢ ᱯᱟᱹᱦᱤᱞ ᱨᱮᱜᱮ ᱱᱚᱢᱤᱱᱮᱴᱮᱰ ᱮᱢᱥᱤᱮᱞ ᱮᱢ ᱧᱟᱢ ᱠᱮᱫᱟ, ᱤᱮᱢ ᱮᱢ ᱧᱟᱢ ᱠᱮᱫᱟ, ᱢᱚᱡᱽ ᱡᱟᱭᱜᱟ ᱨᱮᱢ ᱥᱮᱴᱮᱨ ᱮᱱᱟ, ᱚᱱᱟ ᱥᱮᱫ ᱞᱮᱠᱟᱛᱮ ᱪᱟᱞᱟᱣᱮᱱ 5 ᱵᱚᱪᱷᱚᱨ ᱨᱮ ᱦᱚᱲ ᱦᱚᱯᱚᱱ ᱞᱮᱠᱟᱛᱮ ᱵᱷᱟᱹᱜᱤ ᱠᱟᱹᱢᱤ ᱠᱚ ᱦᱩᱭᱱᱟ, ᱵᱟᱨᱭᱟ ᱵᱟᱨᱭᱟ ᱨᱮᱥᱴᱨᱤᱠᱴᱮᱰ ᱦᱚᱞᱤᱰᱮ ᱧᱟᱢ ᱮᱱᱟ, ᱟᱵᱚᱨᱮᱱ ᱵᱤᱨ ᱵᱟᱱᱴᱟ ᱥᱤᱫᱟᱹ ᱠᱟᱹᱱᱦᱩ ᱠᱷᱚᱱ ᱮᱦᱚᱵ ᱠᱟᱛᱮ ᱵᱚᱨᱛᱚᱢᱟᱱ ᱨᱮᱱ ᱟᱹᱭᱩᱨᱤᱭᱟᱹ ᱠᱚ ᱫᱷᱟᱹᱵᱤᱡ ᱠᱚ ᱢᱟᱱ ᱢᱟᱱᱚᱛ ᱦᱚᱪᱚᱭᱮᱱᱟ, ᱦᱚᱭᱛᱳ ᱩᱱᱠᱩ ᱧᱩᱛᱩᱢ ᱛᱮ ᱥᱴᱮᱪᱩ ᱦᱩᱭᱱᱟ, ᱦᱚᱭᱛᱳ ᱵᱷᱚᱵᱚᱱ ᱦᱩᱭᱱᱟ, ᱥᱮ ᱚᱱᱠᱟᱱᱟᱜ ᱨᱤᱥᱟᱨᱪ ᱥᱮᱱᱴᱟᱨ ᱠᱚ ᱦᱩᱭᱱᱟ᱾ ᱛᱚ ᱟᱹᱰᱤ ᱟᱭᱢᱟ ᱠᱟᱹᱢᱤ ᱦᱚᱨᱟ ᱠᱚ ᱦᱩᱭᱱᱟ, ᱢᱮᱱᱠᱷᱟᱱ ᱱᱤᱭᱟᱹ ᱫᱷᱟᱣ ᱫᱚ ᱪᱮᱫᱟᱜ ᱱᱚᱣᱟ ᱥᱚᱨᱠᱟᱨ ᱦᱮᱡ ᱛᱟᱭᱱᱚᱢ ᱫᱚ ᱚᱱᱟ ᱠᱚ ᱠᱟᱹᱢᱤ ᱦᱚᱨᱟ ᱵᱟᱝ ᱦᱩᱭᱩᱜ ᱠᱟᱱᱟ? ᱥᱟᱫᱷᱟᱨᱚᱱ ᱢᱤᱫᱴᱮᱱ ᱥᱤᱮᱥᱵᱤ ᱨᱮ ᱪᱤᱠᱟᱹᱛᱮ ᱦᱚᱲ ᱦᱚᱯᱚᱱ ᱠᱷᱚᱱ ᱵᱟᱠᱚ ᱮᱢᱟᱣᱟᱫ ᱵᱚᱱᱟ? ᱟᱹᱫᱤᱵᱟᱹᱥᱤ ᱞᱮᱠᱟᱛᱮ ᱛᱮᱦᱮᱧ ᱟᱵᱚᱨᱮᱱ ᱢᱤᱫᱴᱮᱱ ᱤᱮᱢ ᱢᱮᱱᱟᱭ ᱛᱟᱵᱚᱱᱟ, ᱢᱤᱫᱴᱮᱱ ᱵᱚᱱ ᱢᱮᱱ ᱠᱮᱭᱟ ᱮᱢᱥᱤᱮᱞᱮ ᱦᱚᱸ ᱢᱮᱱᱟᱭ ᱛᱟᱵᱚᱱᱟ, ᱟᱨ ᱯᱟᱹᱦᱤᱞᱟᱜ ᱞᱤᱥᱴ ᱨᱮᱜᱮ ᱥᱤᱮᱥᱵᱤ ᱵᱳᱨᱰ ᱨᱮ ᱟᱹᱫᱤᱵᱟᱹᱥᱤ ᱞᱮᱠᱟᱛᱮ ᱢᱤᱫ ᱦᱚᱲᱮ ᱧᱟᱢ ᱠᱮᱫ ᱛᱟᱵᱚᱱᱟ᱾ ᱢᱚᱡᱽ ᱠᱟᱛᱷᱟ ᱠᱟᱱᱟ, ᱢᱮᱱᱠᱷᱟᱱ ᱦᱚᱲ ᱦᱚᱯᱚᱱ ᱞᱮᱠᱟᱛᱮ ᱟᱹᱰᱤ ᱟᱭᱢᱟ ᱦᱚᱲᱟᱜ ᱟᱸᱥ ᱛᱟᱦᱮᱸ ᱠᱟᱱᱟ ᱡᱮ ᱥᱟᱱᱛᱟᱞ ᱞᱮᱠᱟᱛᱮ, ᱦᱚᱲ ᱦᱚᱯᱚᱱ ᱞᱮᱠᱟᱛᱮ ᱡᱮᱢᱚᱱ ᱡᱟᱦᱟᱱᱟᱜ ᱢᱤᱫᱴᱮᱱ ᱢᱟᱱ ᱢᱟᱱᱚᱛ ᱧᱟᱢᱚᱜ, ᱢᱮᱱᱠᱷᱟᱱ ᱱᱚᱣᱟ ᱵᱟᱝ ᱧᱟᱢ ᱞᱮᱱ ᱫᱚ ᱛᱮᱦᱮᱧ ᱟᱹᱰᱤ ᱟᱭᱢᱟ ᱦᱚᱲ ᱱᱚᱣᱟ ᱠᱚ ᱢᱚᱱᱫᱩᱠᱚᱜ ᱠᱟᱱᱟ ᱟᱨ ᱟᱹᱰᱤ ᱠᱟᱹᱦᱤᱥ ᱠᱚ ᱵᱩᱡᱷᱟᱹᱣᱮᱫ ᱠᱟᱱᱟ᱾ ᱟᱨ ᱤᱧᱟᱹᱜ ᱵᱟᱰᱟᱭ ᱞᱮᱠᱟᱛᱮ ᱵᱤᱯᱤᱮᱯᱷ ᱫᱚᱞ ᱨᱮᱱ ᱥᱟᱱᱛᱟᱞ ᱥᱮᱞ ᱨᱮᱱ ᱦᱚᱸ ᱱᱚᱣᱟ ᱛᱮᱫᱚ ᱟᱹᱰᱤ ᱟᱸᱴ ᱠᱚ ᱠᱟᱹᱦᱤᱥ ᱠᱟᱱᱟ ᱥᱮᱠᱚ ᱢᱚᱱᱫᱩᱠ ᱠᱟᱱᱟ᱾ ᱮᱱᱛᱮ ᱩᱱᱠᱩ ᱦᱚᱸ ᱢᱤᱫᱴᱮᱱ ᱟᱸᱥ ᱱᱤᱭᱟᱹᱛᱮ ᱱᱚᱣᱟ ᱫᱚᱞ ᱨᱮᱠᱚ ᱵᱚᱞᱚ ᱞᱮᱱᱟ, ᱡᱮᱢᱚᱱ ᱡᱟᱹᱛ ᱞᱟᱹᱜᱤᱫ ᱠᱚ ᱡᱟᱦᱟᱱᱟᱜ ᱠᱚ ᱪᱮᱠᱟ ᱫᱟᱲᱮᱭᱟᱜ᱾ ᱟᱨ ᱤᱧ ᱥᱮᱱ ᱠᱷᱚᱱ ᱦᱚᱸ ᱚᱱᱟ ᱠᱟᱛᱷᱟ ᱠᱟᱱ ᱜᱮᱭᱟ ᱡᱮ ᱡᱚᱛᱚ ᱫᱚᱞ ᱨᱮᱜᱮ ᱟᱵᱚ ᱫᱚ ᱱᱚᱣᱟ ᱠᱟᱨᱚᱱ ᱛᱮᱜᱮ ᱛᱟᱦᱮᱱ ᱦᱩᱭᱩᱜ ᱛᱟᱵᱚᱱᱟ, ᱡᱟᱦᱟᱸ ᱫᱚᱞ ᱜᱮ ᱥᱚᱨᱠᱟᱨ ᱨᱮ ᱦᱤᱡᱩᱜ, ᱡᱮᱢᱚᱱ ᱚᱱᱟ ᱥᱚᱨᱠᱟᱨ ᱥᱮᱱ ᱠᱷᱚᱱ ᱟᱵᱚ ᱜᱚᱲᱚ ᱥᱚᱯᱚᱦᱚᱫ ᱵᱚᱱ ᱧᱟᱢ ᱫᱟᱲᱮᱭᱟᱜ᱾ ᱢᱮᱱᱠᱷᱟᱱ ᱛᱮᱦᱮᱧ ᱚᱱᱟ ᱥᱚᱨᱠᱟᱨ ᱨᱮ ᱛᱟᱦᱮᱸ ᱠᱟᱛᱮᱫ, ᱟᱢ ᱜᱚᱲᱚ ᱥᱚᱯᱚᱦᱚᱫ ᱮᱢ ᱠᱟᱛᱮᱫ ᱡᱩᱫᱤ ᱜᱚᱲᱚ ᱥᱚᱯᱚᱦᱚᱫ ᱟᱯᱱᱟᱨ ᱵᱟᱢ ᱧᱟᱢ ᱠᱷᱟᱱ, ᱩᱱᱤ ᱛᱤᱱᱨᱮ ᱯᱟᱣᱟᱨ ᱨᱮ ᱦᱤᱡᱩᱜᱼᱟ, ᱛᱚ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ, ᱢᱤᱫᱴᱮᱱ ᱫᱷᱤᱠᱠᱟᱨᱡᱚᱱᱚᱠ ᱠᱟᱛᱷᱟ ᱠᱟᱱᱟ᱾ ᱟᱨ ᱛᱮᱦᱮᱧ ᱱᱚᱣᱟ ᱵᱤᱥᱚᱭ ᱨᱮ ᱟᱵᱚ ᱦᱩᱫᱤᱥ ᱪᱤᱱᱛᱟᱹ ᱦᱩᱭᱩᱜ ᱛᱟᱵᱚᱱᱟ, ᱩᱨᱩᱢ ᱦᱩᱭᱩᱜ ᱛᱟᱵᱚᱱᱟ ᱡᱮ ᱚᱠᱚᱭᱴᱟᱜ ᱫᱚᱞ ᱫᱚ ᱥᱟᱹᱨᱤ ᱚᱱᱛᱚᱨ ᱠᱷᱚᱱ, ᱢᱚᱱᱮ ᱚᱱᱛᱚᱨ ᱠᱷᱚᱱ ᱟᱵᱚᱭ ᱫᱩᱞᱟᱹᱲᱮᱫ ᱵᱚᱱ ᱠᱟᱱᱟ ᱥᱮ ᱟᱯᱱᱟᱨᱮᱫ ᱵᱚᱱ ᱠᱟᱱᱟ᱾ ᱱᱚᱣᱟ ᱵᱟᱪᱷᱱᱟᱣ ᱵᱷᱮᱜᱟᱨ ᱨᱮᱭᱟᱜ ᱦᱚᱸ ᱢᱤᱫᱴᱮᱱ ᱚᱠᱛᱮ ᱦᱮᱡ ᱠᱟᱱᱟ ᱱᱤᱭᱟᱹ ᱚᱠᱛᱮ ᱨᱮ᱾